ᱤᱝᱞᱤᱥ ᱵᱤᱱᱤᱰ ᱠᱚᱨᱮᱱᱟᱜ ᱱᱚᱣᱟ ᱫᱚ ᱢᱤᱫᱴᱟᱝ ᱤᱢᱯᱚᱨᱴᱮᱱᱴ ᱪᱮᱯᱴᱟᱨ ᱠᱟᱱᱟ᱾ ᱠᱞᱟᱥ 6 ᱚᱱᱣᱟᱨᱰᱥ ᱜᱮᱵᱚᱱ ᱧᱮᱞᱟ ᱡᱮ ᱡᱟᱦᱟᱸ ᱣᱟᱨᱰᱥ ᱠᱚ ᱢᱮᱱᱟᱜᱼᱟ, ᱚᱱᱟ ᱨᱮᱱᱟᱜ ᱢᱤᱫᱴᱟᱝ ᱤᱱᱴᱟᱨᱪᱮᱧᱡᱤᱝ ᱠᱚ ᱢᱮᱱᱟ᱾ ᱡᱮᱢᱚᱱ ᱱᱟᱣᱩᱱ ᱢᱮᱱᱟᱜ ᱠᱷᱟᱱ ᱚᱱᱟ ᱫᱚᱠᱚ ᱢᱮᱱᱟ ᱮᱰᱵᱷᱟᱨᱵ ᱠᱚᱨᱟᱣ ᱢᱮ, ᱮᱰᱵᱷᱟᱨᱵ ᱢᱮᱱᱟᱜ ᱠᱷᱟᱱ ᱚᱱᱟ ᱫᱚᱠᱚ ᱢᱮᱱᱟ ᱵᱷᱟᱨᱵ ᱠᱚᱨᱟᱣ ᱢᱮ᱾ ᱢᱟᱱᱮ ᱥᱤᱝᱜᱮᱞ ᱣᱟᱨᱰ ᱨᱮᱱᱟᱜ ᱜᱮ ᱰᱤᱯᱷᱟᱨᱮᱱᱴ ᱰᱤᱯᱷᱟᱨᱮᱱᱴ ᱪᱮᱫ ᱠᱚ ᱯᱷᱚᱨᱢ ᱦᱩᱭ ᱫᱟᱲᱮᱭᱟᱜᱼᱟ᱾ ᱪᱚᱞᱚ ᱚᱱᱟᱜᱮ ᱛᱮᱦᱮᱧ ᱵᱚᱱ ᱜᱟᱞᱚᱪ ᱞᱮᱜᱮ᱾ ᱛᱚ ᱴᱚᱯᱤᱠ ᱫᱚ ᱦᱩᱭᱩᱜ ᱠᱟᱱᱟ ᱣᱟᱨᱰ ᱨᱮᱱᱟᱜ ᱯᱷᱚᱨᱢᱥ ᱥᱮ ᱣᱟᱨᱰ ᱯᱷᱚᱨᱢᱥ᱾ ᱣᱟᱨᱰ ᱯᱷᱚᱨᱢᱥ ᱨᱮᱱᱟᱜ ᱛᱮᱦᱮᱧ ᱫᱚ ᱯᱷᱳᱨ ᱠᱮᱴᱟᱜᱚᱨᱤ ᱜᱤᱧ ᱚᱞ ᱮᱫᱟ᱾ ᱢᱤᱫᱴᱟᱝ ᱫᱚ ᱦᱩᱭᱩᱜ ᱠᱟᱱᱟ verb, noun, adjective and adverb. ᱛᱚ ᱥᱮᱢ ᱣᱟᱨᱰ ᱜᱮ ᱡᱚᱠᱷᱚᱱ ᱥᱮᱱᱴᱮᱱᱥ ᱪᱮᱛᱟᱱ ᱨᱮ ᱥᱮ ᱥᱤᱪᱩᱭᱮᱥᱚᱱ ᱪᱮᱛᱟᱱ ᱨᱮ ᱡᱚᱠᱷᱚᱱ ᱵᱮᱵᱚᱦᱟᱨᱚᱜ ᱠᱟᱱᱟ, ᱞᱟᱜᱟᱛᱚᱜ ᱠᱟᱱᱟ, ᱛᱚ ᱩᱱ ᱫᱚ ᱚᱠᱟᱴᱟᱜ ᱟᱹᱲᱟᱹ ᱥᱮ ᱚᱠᱟᱴᱟᱜ ᱣᱟᱨᱰ ᱵᱚᱱ ᱚᱞᱟ? ᱪᱚᱞᱚ ᱚᱱᱟᱜᱮ ᱛᱮᱦᱮᱧᱟᱜ ᱢᱩᱞ ᱵᱤᱥᱚᱭ ᱫᱚ᱾ ᱛᱚ ᱥᱟᱯᱳᱡᱽ ᱢᱤᱫᱴᱟᱝ ᱣᱟᱨᱰ ᱠᱟᱱᱟ ᱮᱠᱥᱚᱱ᱾ ᱮᱠᱥᱚᱱ ᱨᱮᱱᱟᱜ ᱵᱷᱟᱨᱵ ᱯᱷᱚᱨᱢ ᱫᱚ ᱦᱩᱭᱩᱜ ᱠᱟᱱᱟ ᱮᱠᱴ᱾ ᱮᱠᱥᱚᱱ ᱫᱚ ᱦᱩᱭᱩᱜ ᱠᱟᱱᱟ ᱱᱟᱣᱩᱱ ᱯᱷᱚᱨᱢ᱾ ᱚᱱᱟ ᱨᱮᱱᱟᱜ ᱡᱩᱫᱤ ᱠᱚ ᱢᱮᱱᱟ ᱡᱮ ᱱᱚᱣᱟ ᱨᱮᱱᱟᱜ ᱜᱮ ᱵᱷᱟᱨᱵ ᱠᱚᱨᱟᱣ ᱯᱮ, ᱛᱚ ᱩᱱ ᱫᱚ ᱮᱠᱴ ᱵᱚᱱ ᱚᱞᱟ᱾ ᱮᱠᱥᱚᱱ ᱨᱮᱱᱟᱜ ᱜᱮ ᱮᱰᱡᱮᱠᱴᱤᱵᱷ ᱯᱷᱚᱨᱢ ᱫᱚ, ᱮᱰᱡᱮᱠᱴᱤᱵᱷ ᱫᱚ ᱪᱮᱫ ᱠᱟᱱᱟ? ᱡᱟᱦᱟᱸ ᱫᱚ ᱜᱩᱱᱟᱹᱱ, ᱢᱟᱱᱮ ᱜᱩᱱ ᱵᱩᱡᱷᱟᱹᱜ ᱠᱟᱱᱟ, ᱢᱤᱫᱴᱟᱝ ᱡᱟᱦᱟᱸ ᱱᱟᱣᱩᱱ ᱯᱨᱚᱱᱟᱣᱩᱱ ᱡᱟᱦᱟᱸ ᱠᱟᱱᱟ, ᱚᱱᱟ ᱨᱮᱱᱟᱜ ᱡᱩᱫᱤ ᱜᱩᱱᱮ ᱢᱮᱱᱟ, ᱚᱱᱟ ᱫᱚ ᱦᱩᱭᱩᱜ ᱠᱟᱱᱟ ᱮᱰᱡᱮᱠᱴᱤᱵᱷ᱾ ᱛᱟᱦᱞᱮ ᱮᱠᱥᱚᱱ ᱫᱚ ᱡᱚᱠᱷᱚᱱ ᱜᱮ ᱚᱱᱟ ᱥᱮᱢ ᱣᱟᱨᱰ ᱜᱮ ᱡᱩᱫᱤ ᱮᱰᱡᱮᱠᱴᱤᱵᱷ ᱯᱷᱚᱨᱢ ᱨᱮ ᱵᱮᱵᱚᱦᱟᱨᱚᱜ ᱠᱟᱱᱟ, ᱩᱱ ᱫᱚ ᱮᱠᱴᱤᱵᱷ ᱦᱩᱭᱱᱟ᱾ ᱮᱱᱰ ᱮᱠᱥᱚᱱ ᱨᱮᱱᱟᱜ ᱮᱰᱵᱷᱟᱨᱵ ᱯᱷᱚᱨᱢ ᱫᱚ ᱦᱩᱭᱱᱟ ᱮᱠᱴᱤᱵᱷᱞᱤ᱾ ᱮᱰᱵᱷᱟᱨᱵ ᱢᱮᱱ ᱫᱚ ᱪᱮᱫ ᱠᱟᱱᱟ? ᱡᱟᱦᱟᱸ ᱫᱚ ᱠᱨᱤᱭᱟ ᱥᱮ ᱵᱷᱟᱨᱵ ᱥᱮ ᱠᱟᱱᱣᱟ, ᱚᱱᱟ ᱨᱮᱱᱟᱜ ᱜᱩᱱ ᱫᱳᱥᱮ ᱢᱮᱱᱫᱟ, ᱚᱱᱟ ᱫᱚ ᱦᱩᱭᱱᱟ ᱮᱰᱵᱷᱟᱨᱵ᱾ ᱛᱚ ᱴᱷᱤᱠ ᱜᱮᱭᱟ, action, act, active, actively. Next word ᱫᱚ ᱦᱩᱭᱩᱜ ᱠᱟᱱᱟ ᱵᱤᱞᱤᱵᱷ᱾ ᱚᱱᱟ ᱨᱮᱱᱟᱜ ᱱᱟᱣᱩᱱ ᱯᱷᱚᱨᱢ ᱫᱚ ᱦᱩᱭᱱᱟ ᱵᱤᱞᱤᱯᱷ, IEF᱾ ᱱᱚᱣᱟ ᱣᱟᱨᱰ ᱵᱤᱞᱤᱯᱷ, ᱚᱱᱟ ᱨᱮᱱᱟᱜ ᱜᱮ ᱮᱰᱡᱮᱠᱴᱤᱵᱷ ᱫᱚ ᱦᱩᱭᱱᱟ ᱵᱤᱞᱤᱵᱷᱮᱵᱚᱞ ᱮᱱᱰ ᱮᱰᱵᱷᱟᱨᱵ ᱯᱷᱚᱨᱢ ᱫᱚ ᱦᱩᱭᱱᱟ ᱵᱤᱞᱤᱵᱷᱮᱵᱞᱤ᱾ ᱡᱮᱢᱚᱱ ᱞᱟᱹᱭ ᱫᱟᱲᱮᱭᱟᱜ ᱵᱚᱱ ᱡᱮ it is their belief that God exist᱾ ᱱᱚᱣᱟ ᱫᱚ ᱩᱱᱠᱩᱣᱟᱜ ᱯᱟᱹᱛᱭᱟᱹᱣ ᱢᱮᱱᱟᱜᱼᱟ ᱡᱮ ᱵᱚᱸᱜᱟ ᱫᱚ ᱢᱮᱱᱟᱭᱟ᱾ ᱛᱚ ᱩᱱᱠᱩᱣᱟᱜ ᱪᱮᱫ ᱢᱮᱱᱟᱜᱼᱟ? ᱯᱟᱹᱛᱭᱟᱹᱣ ᱢᱮᱱᱟᱜᱼᱟ᱾ ᱡᱮᱦᱮᱛᱩ ᱱᱚᱣᱟ ᱫᱚ ᱪᱮᱫ ᱨᱮᱱᱟᱜ ᱛᱮᱞᱟᱭ ᱢᱮᱱᱫᱟ, ᱢᱤᱫᱴᱟᱝ ᱧᱩᱛᱩᱢᱮ ᱞᱟᱹᱭᱫᱟ, ᱪᱮᱫ ᱢᱮᱱᱟᱜᱼᱟ? ᱫᱩᱞᱟᱹᱲ ᱢᱮᱱᱟᱜᱼᱟ, ᱨᱟᱹᱜᱤ ᱢᱮᱱᱟᱜᱼᱟ, ᱪᱮᱫ ᱢᱮᱱᱟᱜᱼᱟ? ᱛᱚ ᱩᱱᱠᱩᱣᱟᱜ ᱫᱚ ᱯᱟᱹᱛᱭᱟᱹᱣ ᱢᱮᱱᱟᱜᱼᱟ᱾ ᱛᱚ ᱚᱱᱟ ᱯᱟᱹᱛᱭᱟᱹᱣ ᱣᱟᱨᱰ ᱨᱮᱱᱟᱜ ᱱᱟᱣᱩᱱ ᱯᱷᱚᱨᱢ ᱫᱚ ᱦᱩᱭᱱᱟ ᱵᱤᱞᱤᱯᱷ᱾ ᱳᱠᱮ, ᱵᱤᱞᱤᱯᱷ᱾ ᱯᱟᱹᱛᱭᱟᱹᱣᱟᱹᱧ ᱢᱮ, ᱪᱤᱠᱟᱹᱭᱟᱹᱧ ᱢᱮ, ᱢᱤᱫᱴᱟᱝ ᱠᱟᱹᱢᱤ ᱠᱟᱛᱷᱟᱧ ᱢᱮᱱᱫᱟ ᱡᱮ ᱵᱤᱞᱤᱵᱷ ᱢᱤ, ᱵᱤᱞᱤᱯᱷ ᱢᱤ ᱫᱚ ᱵᱟᱝ, ᱩᱱᱫᱚ ᱯᱟᱹᱛᱭᱟᱹᱣᱟᱹᱧ ᱢᱮ, ᱱᱚᱣᱟ ᱫᱚ ᱠᱟᱹᱢᱤ ᱨᱮᱱᱟᱜ ᱠᱟᱛᱷᱟᱭ ᱢᱮᱱᱫᱟ᱾ ᱛᱟᱦᱞᱮ ᱥᱮᱢ ᱣᱟᱨᱰ ᱨᱮᱱᱟᱜ ᱜᱮ ᱡᱮ ᱯᱟᱹᱛᱭᱟᱹᱣᱟᱹᱧ ᱢᱮ, ᱩᱱᱫᱚ ᱦᱩᱭᱱᱟ ᱵᱤᱞᱤᱵᱷ ᱢᱤ, ᱤᱧ ᱪᱮᱛᱟᱱ ᱯᱟᱹᱛᱭᱟᱹᱣ ᱫᱚᱦᱚᱭ ᱢᱮ, ᱩᱱᱫᱚ ᱦᱩᱭᱱᱟ keep your belief in me and ᱯᱟᱹᱛᱭᱟᱹᱣᱟᱹᱧ ᱢᱮ, ᱩᱱ ᱫᱚ ᱦᱩᱭᱱᱟ ᱵᱤᱞᱤᱵᱷ ᱢᱤ᱾ ᱛᱚ ᱚᱱᱟ ᱡᱤᱱᱤᱥ ᱫᱚ ᱦᱩᱭᱱᱟ ᱢᱤᱫᱴᱟᱝ ᱫᱷᱚᱨᱚ ᱱᱤᱛᱚᱜ ᱫᱚ ᱮᱰᱡᱮᱠᱴᱤᱵᱷ ᱨᱮᱱᱟᱜ ᱠᱟᱛᱷᱟ᱾ ᱮᱰᱡᱮᱠᱴᱤᱵᱷ ᱫᱚ ᱢᱟᱱᱮ ᱫᱚ ᱪᱮᱫ? ᱢᱤᱫᱴᱟᱝ ᱱᱟᱣᱩᱱ ᱫᱚ ᱚᱞᱨᱮᱰᱤ ᱛᱟᱦᱮᱱ ᱠᱟᱱᱟ, ᱚᱱᱟ ᱱᱟᱣᱩᱱ ᱨᱮᱱᱟᱜ ᱜᱩᱱ ᱫᱳᱥᱮ ᱢᱮᱱᱫᱟ, ᱚᱱᱟ ᱜᱮ ᱦᱩᱭᱱᱟ ᱱᱚᱣᱟ ᱮᱰᱡᱮᱠᱴᱤᱵᱷ ᱫᱚ᱾ ᱥᱟᱯᱳᱡᱽ ᱢᱤᱫᱴᱟᱝ ᱠᱟᱹᱦᱱᱤ ᱢᱮᱱᱟᱜᱼᱟ, ᱴᱷᱤᱠ ᱜᱮᱭᱟ? ᱛᱚ ᱚᱱᱟ ᱠᱟᱹᱦᱱᱤ ᱫᱚ ᱥᱟᱹᱨᱤ ᱠᱟᱹᱦᱱᱤ ᱠᱟᱱᱟ, ᱢᱤᱫᱴᱟᱝ ᱯᱟᱹᱛᱭᱟᱹᱣᱟᱱ ᱞᱮᱠᱟᱱᱟᱜ ᱠᱟᱹᱦᱱᱤ ᱠᱟᱱᱟ᱾ ᱛᱟᱦᱞᱮ ᱪᱮᱫᱠᱟ ᱵᱚᱱ ᱢᱮᱱᱟ ᱡᱮ ᱱᱚᱣᱟ ᱯᱟᱹᱛᱭᱟᱹᱣᱟᱱ ᱠᱟᱹᱦᱱᱤ ᱠᱟᱱᱟ? ᱳᱠᱮ, ᱚᱱᱟ ᱯᱟᱹᱛᱭᱟᱹᱣ ᱣᱟᱨᱰ ᱠᱷᱚᱱ ᱜᱮ ᱡᱮᱦᱮᱛᱩ ᱛᱮᱭᱟᱨ ᱠᱟᱱᱟ, ᱛᱟᱦᱞᱮ ᱢᱮᱱ ᱯᱷᱚᱨᱢ ᱫᱚ ᱱᱚᱣᱟ ᱵᱤᱞᱤᱵᱷ ᱜᱮ ᱛᱟᱦᱮᱱᱟ᱾ ᱛᱚ ᱵᱤᱞᱤᱵᱷ ᱥᱟᱶ ᱪᱮᱫ ᱦᱮᱨᱯᱷᱮᱨ ᱦᱩᱭ ᱞᱮᱠᱷᱟᱱ ᱮᱰᱡᱮᱠᱴᱤᱵᱷ ᱜᱟᱱᱚᱜᱼᱟ? ᱚᱱᱟ ᱫᱚ ᱦᱩᱭᱱᱟ believable. This is a believable story. ᱱᱚᱣᱟ ᱫᱚ ᱯᱟᱹᱛᱭᱟᱹᱣᱟᱱ ᱥᱴᱳᱨᱤ ᱠᱟᱱᱟ, ᱯᱟᱹᱛᱭᱟᱹᱣ ᱦᱩᱭᱩᱜ ᱛᱟᱢᱟ ᱚᱱᱠᱟᱱᱟᱜ ᱢᱤᱫᱴᱟᱝ ᱥᱴᱳᱨᱤ ᱠᱟᱱᱟ, believable. And finally, this is believably true. ᱮᱠᱫᱚᱢ ᱡᱟᱦᱟᱸ ᱢᱤᱫᱴᱟᱝ ᱠᱟᱹᱢᱤ ᱦᱩᱭᱩᱜ ᱠᱟᱱᱟ, I am believing believably, ᱯᱟᱹᱛᱭᱟᱹᱜ ᱠᱟᱹᱱᱟᱹᱧ, ᱮᱠᱫᱚᱢ ᱥᱟᱹᱨᱤ ᱥᱟᱹᱨᱤ ᱯᱟᱹᱛᱭᱟᱹᱣ ᱞᱮᱠᱟᱜᱤᱧ ᱯᱟᱹᱛᱭᱟᱹᱜ ᱠᱟᱱᱟ, ᱴᱷᱤᱠ ᱜᱮᱭᱟ? ᱢᱟᱱᱮ ᱴᱳᱴᱟᱞᱤ ᱵᱷᱟᱨᱵ ᱨᱮᱱᱟᱜ ᱜᱩᱱ ᱫᱳᱥ ᱠᱟᱱᱟ, ᱵᱤᱞᱤᱵᱷᱮᱵᱞᱤ᱾ ᱛᱚ these are the forms. ᱚᱱᱠᱟᱜᱮ ᱡᱷᱚᱛᱚᱣᱟᱜ ᱜᱮ ᱮᱠᱥᱯᱞᱮᱱᱮᱥᱚᱱ ᱥᱮᱢ ᱣᱟᱭᱤᱡᱽ ᱠᱟᱱᱟ᱾ ᱮᱠᱥᱮᱞ, ᱚᱱᱟ ᱨᱮᱱᱟᱜ ᱢᱮᱱ ᱴᱟᱨᱢ ᱫᱚ ᱦᱩᱭᱱᱟ ᱮᱠᱥᱮᱞᱮᱱᱥ᱾ ᱡᱚᱠᱷᱚᱱ ᱚᱱᱟ ᱫᱚ ᱱᱟᱣᱩᱱ ᱵᱮᱵᱚᱦᱟᱨᱚᱜ ᱠᱟᱱᱟ, ᱮᱠᱥᱮᱞᱮᱱᱥ ᱵᱚᱱ ᱢᱮᱱᱫᱟ᱾ ᱚᱱᱟ ᱣᱟᱨᱰ ᱜᱮ ᱡᱩᱫᱤ ᱵᱷᱟᱨᱵ ᱞᱮᱠᱟ ᱵᱮᱵᱚᱦᱟᱨᱚᱜ ᱠᱟᱱᱟ, he is excel in studies. Okay, excellence in studies. ᱪᱤᱠᱟᱹᱱᱟᱭ? Excellence ᱜᱮᱭᱟᱭ ᱟᱡᱟᱜ ᱥᱴᱟᱰᱤ ᱨᱮ᱾ ᱛᱚ ᱩᱱ ᱫᱚ ᱮᱠᱥᱮᱞᱮᱱᱥ ᱦᱩᱭᱱᱟ᱾ ᱛᱚ write in an excellent manner, ᱪᱤᱠᱟᱹ ᱠᱟᱛᱮᱢ ᱚᱞᱟ? ᱮᱠᱥᱮᱞᱮᱱᱴᱞᱤ, ᱮᱠᱥᱮᱞᱮᱱᱴ ᱢᱮᱱᱟᱨ ᱛᱮ ᱚᱞ ᱢᱮ, ᱟᱹᱰᱤ ᱵᱮᱥ ᱞᱮᱠᱟ ᱠᱟᱛᱮ ᱚᱞ ᱢᱮ, ᱮᱠᱥᱮᱞᱮᱱᱴ᱾ ᱮᱱᱰ ᱞᱟᱥᱴᱞᱤ ᱦᱩᱭᱱᱟ ᱮᱠᱥᱮᱞᱮᱱᱴᱞᱤ᱾ Okay, he is writing excellently. ᱪᱮᱫᱠᱟᱭ ᱚᱞ ᱫᱟ? ᱮᱠᱥᱮᱞᱮᱱᱴᱞᱤ ᱚᱞ ᱫᱟᱭ᱾ ᱛᱚ that is the adverb. Next ᱫᱚ ᱦᱩᱭᱱᱟ ᱦᱮᱴ᱾ He hates me. ᱢᱟᱱᱮ ᱫᱚ ᱦᱩᱭᱱᱟ ᱪᱤᱠᱟᱹᱭᱟᱹᱧ ᱩᱱᱤ ᱫᱚ ᱦᱮᱴᱟᱭ᱾ ᱳᱠᱮ, ᱛᱟᱦᱞᱮ ᱢᱤᱫᱴᱟᱝ ᱠᱟᱹᱢᱤ ᱨᱮᱱᱟᱜ ᱠᱟᱛᱷᱟ ᱦᱩᱭᱱᱟ, ᱛᱚ ᱚᱱᱟ ᱫᱚ ᱦᱩᱭᱱᱟ ᱵᱷᱟᱨᱵ ᱨᱮᱱᱟᱜ ᱢᱟᱱᱮ ᱣᱟᱨᱰ᱾ ᱚᱱᱟ ᱨᱮᱱᱟᱜ ᱜᱮ ᱱᱟᱣᱩᱱ ᱯᱷᱚᱨᱢ ᱫᱚ ᱪᱮᱫ ᱦᱩᱭᱱᱟ? ᱚᱱᱟ ᱨᱮᱱᱟᱜ ᱱᱟᱣᱩᱱ ᱯᱷᱚᱨᱢ ᱫᱚ ᱦᱩᱭᱱᱟ ᱦᱮᱴᱨᱮᱰ᱾ He has hatred for me. ᱪᱮᱫ ᱢᱮᱱᱟᱜᱼᱟ ᱤᱧ ᱯᱨᱚᱛᱤ ᱩᱱᱤᱭᱟᱜ ᱫᱚ? ᱦᱮᱴᱨᱮᱰ ᱢᱮᱱᱟᱜ ᱛᱟᱭᱟ, ᱛᱚ hatred. Then hateful. This is a hateful story. Okay, this is a hateful thing. ᱢᱟᱱᱮ ᱯᱩᱨᱟᱹ ᱜᱷᱤᱱᱚᱱᱟ, ᱢᱟᱱᱮ I hate it, ᱚᱱᱠᱟᱱᱟᱜ ᱵᱮᱯᱟᱨ, ᱛᱚ ᱦᱮᱴᱯᱷᱩᱞ᱾ ᱮᱱᱰ ᱮᱰᱵᱷᱟᱨᱵ ᱯᱷᱚᱨᱢ ᱫᱚ ᱦᱩᱭᱱᱟ ᱦᱮᱴᱯᱷᱩᱞᱞᱤ᱾ ᱞᱟᱭᱤᱠᱣᱟᱭᱤᱡ ᱱᱮᱠᱥᱴ ᱫᱚ ᱣᱟᱨᱰ ᱫᱚ ᱦᱩᱭᱩᱜ ᱠᱟᱱᱟ, ᱵᱷᱟᱨᱵ ᱨᱮᱱᱟᱜ ᱫᱚ ᱦᱩᱭᱱᱟ ᱤᱢᱯᱨᱮᱥ᱾ ᱚᱱᱟ ᱨᱮᱱᱟᱜ ᱜᱮ ᱱᱟᱣᱩᱱ ᱫᱚ ᱦᱩᱭᱱᱟ ᱤᱢᱯᱨᱮᱥᱚᱱ, ᱚᱱᱟ ᱨᱮᱱᱟᱜ ᱮᱰᱡᱮᱠᱴᱤᱵᱷ ᱫᱚ ᱦᱩᱭᱱᱟ ᱤᱢᱯᱨᱮᱥᱤᱵᱷ ᱮᱱᱰ ᱮᱰᱵᱷᱟᱨᱵ ᱫᱚ ᱦᱩᱭᱱᱟ impressively. And the last one, secure, security. Security ᱫᱚ ᱦᱩᱭᱱᱟ ᱱᱟᱣᱩᱱ ᱨᱮᱱᱟᱜ, ᱱᱚᱣᱟ ᱫᱚ ᱥᱤᱠᱤᱭᱩᱨᱤᱴᱤ ᱮᱢᱟᱹᱧ ᱢᱮ, ᱱᱟᱣᱩᱱ, ᱚᱱᱟ ᱫᱚ ᱪᱮᱫ ᱮᱢᱟᱹᱧ ᱢᱮ? ᱢᱤᱫᱴᱟᱝ ᱠᱟᱛᱷᱟ, ᱢᱤᱫᱴᱟᱝ ᱱᱟᱣᱩᱱ, ᱢᱤᱫᱴᱟᱝ ᱥᱚᱵᱫ, ᱳᱠᱮ, ᱢᱤᱫᱴᱟᱝ ᱡᱤᱱᱤᱥ, ᱡᱮ ᱱᱚᱣᱟ ᱮᱢᱟᱹᱧ ᱢᱮ, ᱥᱤᱠᱤᱭᱩᱨᱤᱴᱤ ᱮᱢᱟᱹᱧ ᱢᱮ᱾ ᱛᱚ ᱡᱮᱦᱮᱛᱩ ᱚᱱᱟ ᱫᱚ ᱢᱤᱫᱴᱟᱝ ᱧᱩᱛᱩᱢ ᱠᱟᱱᱟ, ᱡᱟᱦᱟᱸ ᱜᱮ ᱢᱤᱫᱴᱟᱝ ᱥᱚᱢᱯᱚᱨᱠᱚ ᱦᱩᱭᱱᱟ, ᱡᱟᱦᱟᱸ ᱢᱤᱫᱴᱟᱝ ᱠᱟᱛᱷᱟ ᱦᱩᱭᱱᱟ, ᱛᱚ ᱧᱩᱛᱩᱢ ᱡᱚᱠᱷᱚᱱ ᱜᱮ ᱞᱟᱹᱭᱚᱜ ᱠᱟᱱᱟ, ᱩᱱ ᱫᱚ ᱥᱤᱠᱤᱭᱩᱨᱤᱴᱤ, ᱳᱠᱮ᱾ ᱵᱟᱴ ᱚᱱᱟ ᱫᱚ ᱠᱟᱹᱢᱤ ᱞᱮᱠᱟᱛᱮ ᱡᱚᱠᱷᱚᱱ ᱵᱮᱵᱚᱦᱟᱨᱚᱜ ᱠᱟᱱᱟ, ᱩᱱ ᱥᱚᱢᱚᱭ ᱫᱚ ᱚᱱᱟ ᱫᱚ ᱥᱤᱠᱤᱭᱳᱨ, ᱳᱠᱮ᱾ ᱱᱮᱠᱥᱴ ᱫᱚ ᱦᱩᱭᱱᱟ secured, adjective form, and lastly ᱦᱩᱭᱱᱟ ᱥᱤᱠᱤᱭᱳᱨᱞᱤ, ᱥᱤᱠᱤᱭᱳᱨᱞᱤ᱾ ᱛᱚ these are some of the words for today.